ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ Functional Grammar of Santali Language ᱨᱮᱭᱟᱜ ᱥᱮᱠᱮᱱᱰ ᱯᱟᱨᱴ ᱠᱟᱱᱟ᱾ ᱛᱚᱵᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱩᱭᱞᱩ ᱠᱩᱠᱞᱤ, ᱡᱟᱱᱟᱝ ᱠᱚᱨᱮᱱᱟᱜ ᱯᱟᱹᱱᱟᱹᱨᱥᱤ ᱚᱞ ᱠᱟᱛᱮ ᱚᱞ ᱨᱮᱭᱟᱜ ᱦᱟᱹᱴᱤᱧ ᱠᱚ ᱚᱞ ᱥᱚᱫᱚᱨ ᱢᱮ᱾ ᱛᱮᱞᱟ, ᱡᱟᱱᱟᱝ ᱫᱚ ᱚᱱᱟ ᱜᱮᱵᱚ ᱢᱮᱛᱟᱜ ᱠᱟᱱᱟ, ᱧᱩᱱᱩᱢ ᱟᱹᱲᱟᱹ ᱚᱠᱟ ᱡᱟᱹᱲ ᱨᱮᱭᱟᱜ ᱠᱟᱛᱷᱟ ᱢᱮᱱᱮᱠ ᱠᱚᱲᱟ ᱡᱟᱹᱛ, ᱠᱩᱲᱤ ᱡᱟᱹᱛ ᱥᱮ ᱚᱱᱟᱠᱤᱱ ᱢᱩᱫᱽᱨᱮ ᱚᱠᱟᱴᱟᱜ ᱨᱮᱱ ᱜᱮ ᱵᱟᱝ ᱠᱟᱱᱟ, ᱚᱱᱟ ᱩᱨᱩᱢ ᱞᱟᱹᱜᱤᱫ ᱟᱹᱲᱟᱹ ᱜᱮ ᱨᱚᱱᱚᱲ ᱨᱮ ᱡᱟᱱᱟᱝ ᱵᱚ ᱢᱮᱛᱟᱜ ᱠᱟᱱᱟ᱾ ᱡᱟᱱᱟᱝ ᱟᱹᱲᱟᱹ ᱨᱮᱭᱟᱜ ᱵᱷᱚᱝ ᱞᱮᱠᱟᱛᱮ ᱢᱮᱱᱚᱜᱚᱜᱼᱟ, ᱟᱲᱟᱝ ᱠᱚ ᱚᱠᱟ ᱡᱟᱹᱲ ᱨᱮᱱᱟᱝ ᱟᱹᱲᱟᱹ ᱠᱷᱚᱱ ᱥᱤᱨᱡᱟᱹᱣ ᱟᱠᱟᱱᱟ, ᱡᱮᱞᱮᱠᱟ ᱡᱟᱹᱲ ᱨᱮᱭᱟᱜ ᱡᱟ ᱟᱨ ᱨᱮᱭᱟᱝ ᱨᱮᱭᱟᱜ ᱱᱟᱝ ᱢᱤᱞᱟᱹᱣ ᱠᱟᱛᱮ ᱡᱟᱱᱟᱝ ᱦᱩᱭ ᱟᱠᱟᱱᱟ᱾ ᱡᱟᱱᱟᱝ ᱯᱩᱱ ᱦᱟᱹᱴᱤᱧ ᱨᱮ ᱦᱟᱹᱴᱤᱧ ᱟᱠᱟᱱᱟ, ᱠᱚᱲᱟ ᱡᱟᱱᱟᱝ, ᱠᱩᱲᱤ ᱡᱟᱱᱟᱝ, ᱡᱟᱹᱛ ᱡᱟᱱᱟᱝ ᱟᱨ ᱦᱟᱹᱫ ᱡᱟᱱᱟᱝ᱾ ᱠᱚᱲᱟ ᱡᱟᱱᱟᱝ, ᱡᱟᱦᱟᱸ ᱠᱚ ᱧᱩᱱᱩᱢ ᱟᱹᱲᱟᱹ ᱠᱚᱲᱟ ᱡᱟᱝ ᱨᱮᱭᱟᱜ ᱵᱩᱡᱷᱟᱹᱜᱼᱟ, ᱚᱱᱟ ᱫᱚ ᱠᱚᱲᱟ ᱡᱟᱱᱟᱝ ᱠᱟᱱᱟ, ᱡᱮᱞᱮᱠᱟ ᱵᱟᱵᱟ, ᱫᱟᱫᱟ, ᱛᱮᱧᱟᱝ, ᱵᱟᱹᱯᱩ, ᱫᱟᱫᱟ ᱦᱟᱲᱟᱢ ᱮᱢᱟᱱ᱾ ᱠᱩᱲᱤ ᱡᱟᱱᱟᱝ, ᱡᱟᱦᱟᱸ ᱠᱚ ᱧᱩᱱᱩᱢ ᱟᱹᱲᱟᱹ ᱠᱩᱲᱤ ᱡᱟᱝ ᱨᱮᱭᱟᱜ ᱵᱩᱡᱷᱟᱹᱜᱼᱟ, ᱚᱱᱟ ᱫᱚ ᱠᱩᱲᱤ ᱡᱟᱱᱟᱝ ᱠᱟᱱᱟ, ᱡᱮᱞᱮᱠᱟ ᱜᱚᱜᱚ, ᱫᱟᱹᱭ, ᱵᱤᱴᱤ, ᱱᱟᱱᱟ, ᱵᱩᱰᱤ, ᱫᱤᱫᱤ, ᱵᱩᱰᱤ ᱮᱢᱟᱱ᱾ ᱡᱟᱹᱛ ᱡᱟᱱᱟᱝ, ᱡᱟᱦᱟᱸ ᱠᱚ ᱧᱩᱱᱩᱢ ᱟᱹᱲᱟᱹ ᱠᱚᱲᱟ ᱡᱟᱝ ᱥᱮ ᱵᱟᱝᱠᱷᱟᱱ ᱠᱩᱲᱤ ᱡᱟᱝ ᱵᱟᱝ ᱵᱷᱮᱜᱟᱨ ᱠᱟᱛᱮ ᱡᱤᱣᱤᱭᱟᱱ ᱧᱩᱱᱩᱢ ᱩᱧᱩᱢ ᱟᱹᱲᱟᱹ ᱠᱟᱱᱟ ᱵᱩᱡᱷᱟᱹᱣ ᱦᱚᱪᱚᱭᱟᱭ, ᱚᱱᱟ ᱫᱚ ᱡᱟᱹᱛ ᱡᱟᱱᱟᱝ ᱠᱟᱱᱟ᱾ ᱜᱤᱫᱟᱹᱨ, ᱢᱮᱨᱚᱢ, ᱯᱮᱲᱟ ᱮᱢᱟᱱ ᱢᱮᱱᱮᱠ ᱥᱟᱱᱟᱢ ᱡᱤᱣᱤᱭᱟᱱ ᱛᱷᱚᱠ ᱧᱩᱱᱩᱢ ᱫᱚ ᱡᱟᱹᱛ ᱡᱟᱱᱟᱝ ᱨᱮ ᱯᱟᱲᱟᱜᱼᱟ᱾ ᱦᱟᱹᱫ ᱡᱟᱱᱟᱝ, ᱥᱟᱱᱟᱢ ᱡᱤᱱᱤᱥ ᱧᱩᱱᱩᱢ, ᱜᱟᱹᱨᱩᱢ ᱧᱩᱱᱩᱢ ᱟᱨ ᱜᱩᱱ ᱧᱩᱱᱩᱢ ᱫᱚ ᱦᱟᱹᱫ ᱡᱟᱱᱟᱝ ᱠᱟᱱᱟ, ᱡᱮᱞᱮᱠᱟ ᱜᱚᱴ, ᱫᱚᱢᱮᱞ, ᱦᱮᱞᱢᱮᱞ, ᱯᱟᱞ, ᱵᱟᱸᱫᱤ, ᱢᱩᱨᱟᱹᱭ, ᱯᱟᱨᱠᱚᱢ, ᱫᱟᱜ, ᱫᱟᱠᱟ, ᱛᱚᱣᱟ, ᱛᱟᱢᱵᱟ, ᱥᱚᱱᱟ, ᱥᱩᱱᱩᱢ, ᱢᱮᱲᱦᱮᱫ, ᱨᱩᱯᱟᱹ, ᱫᱟᱭᱟ, ᱦᱚᱲᱢᱚ, ᱫᱩᱞᱟᱹᱲ, ᱨᱟᱹᱥᱠᱟᱹ, ᱨᱮᱸᱜᱮᱡ, ᱠᱤᱥᱟᱹᱲ ᱮᱢᱟᱱ᱾ ᱤᱱᱟᱹ ᱛᱟᱭᱚᱢ, ᱫᱤᱱᱟᱹᱢ ᱱᱤᱛᱟᱝ ᱱᱟᱝ ᱫᱚ ᱚᱠᱟ ᱠᱚ ᱢᱮᱛᱟᱜᱼᱟ? ᱵᱟᱨᱭᱟ ᱫᱟᱹᱭᱠᱟᱹ ᱟᱛᱮ ᱚᱞ ᱯᱩᱥᱴᱟᱹᱣ ᱢᱮ᱾ ᱛᱮᱞᱟ, ᱡᱟᱦᱟᱸ ᱠᱟᱱᱣᱟ ᱨᱮᱭᱟᱜ ᱠᱟᱹᱢᱤ ᱱᱤᱛᱚᱜ ᱥᱮ ᱫᱤᱱᱟᱹᱢ ᱜᱮ ᱦᱩᱭᱩᱜ ᱛᱟᱦᱮᱱ, ᱚᱱᱟ ᱜᱮ ᱫᱤᱱᱟᱹᱢ ᱱᱤᱛᱟᱝ ᱱᱟᱝ ᱵᱚ ᱢᱮᱛᱟᱜ ᱠᱟᱱᱟ᱾ ᱡᱮᱞᱮᱠᱟ, ᱞᱤᱴᱤ ᱫᱟᱠᱟ ᱫᱚ ᱵᱟᱝ ᱡᱚᱢᱚᱜᱼᱟ, ᱫᱟᱜ ᱤᱧ ᱫᱩᱞᱟ᱾ ᱤᱱᱟᱹ ᱛᱟᱭᱚᱢ, ᱡᱟᱯᱟᱜ ᱪᱤᱠᱤ ᱫᱚ ᱚᱠᱟ ᱠᱚ ᱢᱮᱛᱟᱜᱼᱟ? ᱱᱚᱣᱟ ᱫᱚ ᱛᱤᱱᱟᱹᱜ ᱞᱮᱠᱟᱱᱟ ᱟᱨ ᱪᱮᱫ ᱪᱮᱫ? ᱛᱮᱞᱟ, ᱡᱟᱦᱟᱸ ᱫᱚ ᱮᱴᱟᱜ ᱚᱞ ᱠᱚᱨᱮ ᱡᱟᱯᱟᱜ ᱠᱟᱛᱮ ᱟᱲᱟᱝᱚᱜᱼᱟ, ᱟᱡ ᱮᱠᱞᱟ ᱛᱮᱫᱚ ᱵᱟᱝ ᱮ ᱟᱲᱟᱝ ᱫᱟᱲᱮᱭᱟᱜᱼᱟ, ᱚᱱᱟᱜᱮ ᱡᱟᱯᱟᱜ ᱪᱤᱠᱤ ᱵᱚᱱ ᱢᱮᱛᱟᱜ ᱠᱟᱱᱟ᱾ ᱱᱚᱣᱟ ᱚᱞ ᱠᱚᱫᱚ ᱟᱨᱦᱚᱸ ᱴᱩᱰᱟᱹᱜ ᱪᱤᱠᱤ ᱠᱚ ᱢᱮᱛᱟᱜᱼᱟ᱾ ᱚᱱᱟ ᱠᱚᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱚᱦᱚᱫ᱾ ᱱᱚᱣᱟ ᱠᱚᱫᱚ ᱟᱠᱚ ᱥᱩᱢᱩᱝ ᱛᱮᱫᱚ ᱵᱟᱝ ᱠᱚ ᱟᱲᱟᱝ ᱠᱚᱜᱼᱟ᱾ ᱮᱴᱟᱜ ᱚᱞ ᱠᱚᱨᱮ ᱠᱚ ᱡᱟᱯᱟᱜ ᱞᱮᱱ ᱮᱱᱟᱛ ᱠᱚ ᱟᱲᱟᱝᱚᱜᱼᱟ ᱟᱨ ᱚᱱᱟᱛᱮ ᱚᱱᱟ ᱚᱞ ᱨᱮᱭᱟᱜ ᱥᱟᱰᱮ ᱠᱚ ᱟᱹᱨᱩ ᱚᱪᱚᱭᱟ᱾ ᱢᱩ ᱴᱩᱰᱟᱹᱜ᱾ ᱢᱩ ᱴᱩᱰᱟᱹᱜ ᱫᱚ ᱨᱟᱦᱟ ᱟᱲᱟᱝ ᱚᱞ ᱠᱚᱨᱮ ᱡᱟᱯᱟᱜᱚᱜᱼᱟ ᱟᱨ ᱨᱟᱦᱟ ᱟᱲᱟᱝ ᱠᱚ ᱢᱩ ᱛᱮ ᱟᱲᱟᱝ ᱚᱪᱚᱭᱟ᱾ ᱜᱟᱹᱦᱞᱟᱹ ᱴᱩᱰᱟᱹᱜ᱾ ᱜᱟᱹᱦᱞᱟᱹ ᱫᱚ ᱟᱲᱟᱝ ᱚᱞ ᱠᱚᱨᱮ ᱡᱟᱯᱟᱜᱚᱜᱼᱟ, ᱚᱱᱟ ᱨᱟᱦᱟ ᱟᱲᱟᱝ ᱠᱚᱭ ᱜᱟᱹᱦᱞᱟᱹ ᱚᱪᱚᱭᱟ᱾ ᱨᱮᱞᱟ᱾ ᱨᱮᱞᱟ ᱫᱚ ᱨᱟᱦᱟ ᱟᱲᱟᱝ ᱠᱚᱨᱮ ᱛᱚᱸᱜᱮᱜᱼᱟ ᱟᱨ ᱨᱟᱦᱟ ᱠᱚᱭ ᱨᱮᱞᱟ ᱚᱪᱚᱭᱟ᱾ ᱯᱷᱟᱨᱠᱟ᱾ ᱡᱟᱦᱟᱱ ᱚᱞ ᱠᱚᱨᱮ ᱠᱚ ᱛᱟᱞᱟ ᱨᱮᱜᱮ ᱞᱟᱜᱟᱫᱚᱜᱼᱟ, ᱚᱱᱟᱛᱮ ᱚᱞ ᱨᱮᱭᱟᱜ ᱟᱲᱟᱝ ᱠᱚᱭ ᱯᱷᱟᱨᱟᱠ ᱚᱪᱚᱭᱟ᱾ ᱚᱦᱚᱫ᱾ ᱚᱦᱚᱫ ᱫᱚ ᱢᱚᱪᱟ ᱨᱮᱭᱟᱜ ᱟᱲᱟᱝ ᱥᱟᱦᱮᱫ ᱦᱚᱭ ᱥᱟᱰᱮ ᱩᱥᱠᱟᱹᱣ ᱚᱰᱚᱠ ᱨᱮᱭᱟᱜ ᱪᱤᱠᱤ᱾ ᱱᱚᱣᱟ ᱫᱚ ᱚ ᱨᱮᱭᱟᱜ ᱥᱟᱰᱮ ᱛᱮᱫ ᱛᱟᱹᱯᱩᱜ ᱟᱲᱟᱝ ᱚᱞ ᱠᱚᱨᱮ ᱡᱟᱯᱟᱜᱚᱜᱼᱟ᱾ ᱤᱱᱟᱹ ᱛᱟᱭᱚᱢ, ᱨᱚᱱᱚᱲ ᱫᱚ ᱚᱠᱟ ᱠᱚ ᱢᱮᱛᱟᱜ ᱠᱟᱱᱟ? ᱠᱷᱟᱴᱚ ᱛᱮ ᱚᱞ ᱯᱩᱥᱴᱟᱹᱣ ᱢᱮ᱾ ᱛᱮᱞᱟ, ᱨᱚᱲ ᱠᱚ ᱡᱩᱛ ᱥᱟᱺᱦᱤᱡ ᱨᱚᱲ ᱜᱟᱱ ᱦᱚᱪᱚᱭ ᱛᱮ ᱟᱹᱫᱷᱟᱹᱲ ᱥᱩᱛᱩᱲ ᱜᱮ ᱨᱚᱱᱚᱲ᱾ ᱨᱚᱲ ᱠᱚ ᱱᱟᱯᱟᱭ ᱥᱟᱺᱦᱤᱡ ᱯᱩᱥᱴᱟᱹᱣ ᱞᱟᱹᱜᱤᱫ ᱛᱮ ᱡᱟᱦᱟᱸ ᱯᱩᱛᱷᱤ ᱨᱮ ᱨᱚᱲ ᱠᱚ ᱨᱮᱭᱟᱜ ᱵᱷᱟᱶᱟᱨ ᱚᱞ ᱟᱠᱟᱱᱟ, ᱚᱱᱟᱜᱮ ᱨᱚᱱᱚᱲ ᱵᱚ ᱢᱮᱛᱟᱜ ᱠᱟᱱᱟ᱾ ᱯᱚᱸᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱞᱮᱠᱟᱛᱮ, ᱱᱚᱣᱟ ᱫᱚ ᱨᱚᱲ ᱟᱨ ᱱᱚᱲ ᱠᱟᱛᱷᱟ ᱢᱤᱞᱟᱹᱣ ᱠᱟᱛᱮ ᱦᱩᱭ ᱟᱠᱟᱱᱟ᱾ ᱦᱚᱲ ᱠᱚ ᱨᱚᱲᱟ, ᱞᱮᱞᱦᱟ ᱫᱚ ᱨᱚᱲ ᱱᱚᱲ ᱜᱮ ᱵᱟᱢ ᱡᱩᱛ ᱦᱚᱪᱚᱭᱟ᱾ ᱨᱚᱲ ᱱᱚᱲ ᱠᱷᱚᱱ ᱜᱮ ᱨᱚᱱᱚᱲ ᱦᱩᱭ ᱟᱠᱟᱱᱟ᱾ ᱟᱨᱦᱚᱸ ᱢᱤᱫ ᱵᱟᱨ ᱦᱚᱲ ᱫᱚ ᱨᱚᱲ ᱟᱹᱨᱤ ᱵᱟᱝᱠᱷᱟᱱ ᱵᱷᱟᱶᱟᱨ ᱯᱚᱛᱚᱵ ᱦᱚᱸᱵᱚ ᱢᱮᱛᱟᱜ ᱠᱟᱱᱟ᱾ ᱤᱱᱟᱹ ᱛᱟᱭᱚᱢ, ᱟᱹᱭᱟᱹᱛ ᱢᱮᱱᱛᱮ ᱪᱮᱫ ᱮᱢ ᱵᱩᱡᱷᱟᱹᱣᱟ? ᱫᱟᱹᱭᱠᱟᱹ ᱟᱛᱮ ᱚᱞ ᱢᱮ᱾ ᱛᱮᱞᱟ, ᱢᱤᱫᱴᱟᱝ ᱵᱟᱝᱠᱷᱟᱱ ᱥᱟᱸᱜᱮ ᱜᱚᱴᱟᱝ ᱟᱹᱲᱟᱹ ᱜᱟᱵᱟᱱ ᱠᱟᱛᱮ ᱡᱩᱫᱤ ᱢᱚᱱᱮ ᱨᱮᱭᱟᱜ ᱯᱩᱨᱟᱹ ᱟᱹᱭᱠᱟᱹᱣ ᱥᱮ ᱵᱷᱟᱵᱽ ᱯᱷᱚᱴᱮᱞᱚᱜᱼᱟ, ᱮᱸᱰᱮᱠᱷᱟᱱ ᱚᱱᱟ ᱠᱚ ᱟᱹᱲᱟᱹ ᱡᱩᱢᱤᱫ ᱛᱮ ᱟᱹᱭᱟᱹᱛ ᱠᱚ ᱢᱮᱛᱟᱜᱼᱟ᱾ ᱡᱮᱞᱮᱠᱟ, ᱤᱧ ᱯᱩᱛᱷᱤᱧ ᱯᱟᱲᱦᱟᱜᱼᱟ, ᱟᱞᱮ ᱞᱮ ᱠᱷᱮᱞᱳᱸᱰᱟ, ᱟᱢ ᱡᱚᱢᱟᱜ ᱤᱥᱤᱱ ᱢᱮ᱾ ᱟᱹᱭᱟᱹᱛ ᱵᱟᱠᱷᱨᱟ ᱛᱮ ᱚᱠᱚᱭ ᱚᱠᱟ ᱞᱮᱠᱟ ᱠᱚ ᱞᱟᱹᱭ ᱦᱚᱴᱚ ᱟᱠᱟᱫᱟ, ᱚᱱᱟᱜᱮ ᱢᱤᱫ ᱫᱷᱟᱣ ᱵᱚᱱ ᱧᱮᱞ ᱞᱮᱜᱮ᱾ ᱟᱹᱰᱤ ᱜᱚᱴᱟᱝ ᱟᱹᱲᱟᱹ ᱨᱚᱲ ᱢᱤᱫ ᱠᱟᱛᱮ ᱢᱤᱫ ᱜᱚᱴᱟᱝ ᱟᱹᱲᱟᱹ ᱨᱮᱭᱟᱜ ᱠᱟᱛᱷᱟ ᱨᱚᱲ ᱯᱩᱨᱟᱹᱣ ᱫᱚ ᱟᱹᱭᱟᱹᱛ ᱠᱟᱱᱟ᱾ ᱱᱚᱣᱟ ᱫᱚ ᱜᱩᱨᱩ ᱜᱚᱢᱠᱮ ᱠᱟᱛᱷᱟ ᱞᱮᱠᱟᱛᱮ᱾ ᱠᱟᱛᱷᱟ ᱠᱚ ᱨᱮᱭᱟᱜ ᱡᱚᱱᱚᱲᱟᱣ ᱚᱱᱮ ᱚᱠᱟᱴᱟᱜ ᱛᱮ ᱠᱟᱛᱷᱟ ᱛᱮ ᱥᱟᱹᱢᱩᱝ ᱥᱟᱺᱦᱤᱡ ᱩᱨᱩᱢ ᱟᱴᱠᱟᱨᱚᱜ ᱠᱟᱱ, ᱤᱱᱟᱹᱜᱮ ᱟᱭᱟᱛ ᱫᱚ᱾ ᱚᱱᱟ ᱩᱨᱩᱢ ᱟᱴᱠᱟᱨ ᱛᱮᱫ ᱥᱩᱢᱩᱝ ᱥᱟᱺᱦᱤᱡ ᱵᱟᱝ ᱦᱩᱭᱩᱜᱼᱟ, ᱛᱤᱱ ᱫᱷᱟᱹᱵᱤᱡ ᱡᱟᱦᱟᱱᱟᱜ ᱮᱴᱟᱜ ᱡᱟᱦᱟᱱᱟᱜ ᱵᱟᱵᱚᱛ ᱵᱟᱝ ᱨᱚᱲ ᱞᱮᱱ ᱨᱟᱯᱟᱡᱽ᱾ ᱪᱮᱛᱟᱱ ᱨᱮ ᱚᱞᱮᱱ ᱠᱟᱛᱷᱟ ᱥᱟᱶᱛᱮ ᱞᱟᱛᱟᱨ ᱨᱮ ᱚᱞᱮᱱ ᱠᱟᱛᱷᱟ ᱦᱚᱸ ᱛᱩᱞᱟᱹᱡᱚᱠᱷᱟ ᱞᱮᱠᱟ ᱮᱢᱟᱵᱚᱱ, ᱪᱮᱫᱟᱜ ᱡᱮ ᱥᱟᱱᱛᱟᱲ ᱨᱚᱲ ᱜᱮ ᱱᱚᱝᱠᱟᱱ ᱟᱹᱲᱟᱹ ᱦᱚᱸ ᱢᱮᱱᱟᱜᱼᱟ, ᱡᱟᱦᱟᱸ ᱫᱚ ᱟᱡ ᱥᱩᱢᱩᱝ ᱛᱮᱜᱮ ᱢᱤᱫᱴᱟᱝ ᱟᱹᱲᱟᱹ ᱨᱮᱭᱟᱜ ᱯᱩᱥᱴᱟᱹᱣ ᱚᱪᱚ ᱫᱟᱲᱮᱭᱟᱜᱼᱟ, ᱡᱮᱞᱮᱠᱟ ᱫᱮᱞᱟ, ᱦᱤᱡᱩᱜ ᱢᱮ, ᱪᱚ, ᱦᱟᱯᱮ ᱮᱢᱟᱱ᱾ ᱚᱱᱟᱛᱮ ᱢᱮᱱ ᱜᱟᱱᱚᱜᱼᱟ, ᱢᱤᱫ ᱵᱟᱨ ᱥᱮ ᱟᱨᱦᱚᱸ ᱥᱟᱸᱜᱮ ᱜᱚᱴᱟᱝ ᱟᱹᱲᱟᱹ ᱮᱛᱚᱢ ᱛᱟᱭᱚᱢ ᱛᱟᱦᱮᱸ ᱠᱟᱛᱮ ᱢᱤᱫᱴᱟᱝ ᱟᱹᱭᱟᱹ ᱨᱮᱭᱟᱜ ᱯᱩᱥᱴᱟᱹᱣ ᱠᱟᱛᱷᱟ ᱜᱮ ᱟᱹᱭᱟᱹᱛ ᱵᱚ ᱢᱮᱛᱟᱜ ᱠᱟᱱᱟ᱾ ᱟᱹᱲᱟᱹ ᱠᱚ ᱮᱛᱚᱢ ᱛᱟᱭᱚᱢ ᱡᱚᱯᱚᱲᱟᱣ ᱠᱟᱛᱮ ᱨᱮᱦᱚᱸ ᱢᱤᱫᱴᱟᱝ ᱟᱹᱲᱟᱹ ᱵᱟᱝ ᱯᱩᱥᱴᱟᱹᱣ ᱞᱮᱱᱠᱷᱟᱡ ᱟᱹᱭᱟᱹᱛ ᱵᱟᱝ ᱦᱩᱭᱩᱜᱼᱟ᱾ ᱪᱮᱬᱮ ᱠᱚ ᱩᱰᱟᱹᱜ ᱠᱟᱱᱟ, ᱱᱚᱣᱟ ᱫᱚ ᱢᱤᱫᱴᱟᱝ ᱟᱹᱭᱟᱹᱛ ᱠᱟᱱᱟ, ᱢᱮᱱᱠᱷᱟᱱ ᱦᱟᱹᱛᱤ ᱠᱚ ᱩᱰᱟᱹᱜ ᱠᱟᱱᱟ, ᱱᱚᱣᱟ ᱫᱚ ᱟᱹᱭᱟᱹᱛ ᱵᱟᱝ ᱠᱟᱱᱟ, ᱪᱮᱫᱟᱜ ᱡᱮ ᱦᱟᱹᱛᱤ ᱫᱚ ᱵᱟᱝ ᱠᱚ ᱩᱰᱟᱹᱣ ᱫᱟᱲᱮᱭᱟᱜᱼᱟ᱾ ᱤᱱᱟᱹ ᱛᱟᱭᱚᱢ ᱪᱚᱞᱚᱛ ᱮᱱᱟᱝ ᱱᱟᱝ ᱫᱚ ᱚᱠᱟ ᱠᱚ ᱢᱮᱛᱟ ᱠᱟᱱᱟ, ᱵᱟᱨᱭᱟ ᱫᱟᱹᱭᱠᱟᱹ ᱥᱟᱞᱟᱜ ᱚᱞ ᱥᱚᱫᱚᱨ ᱢᱮ᱾ ᱛᱮᱞᱟ, ᱡᱟᱦᱟᱸ ᱠᱟᱱᱣᱟ ᱨᱮᱭᱟᱜ ᱠᱟᱹᱢᱤ ᱛᱮᱫ ᱫᱚ ᱟᱹᱰᱤ ᱮᱱᱟᱝ ᱨᱮ ᱟᱹᱰᱤ ᱜᱷᱟᱹᱲᱤᱡ ᱫᱷᱟᱹᱨᱤᱡ ᱦᱩᱭᱩᱜ ᱠᱟᱱ ᱛᱟᱦᱮᱱᱟ, ᱚᱱᱟ ᱫᱚ ᱪᱚᱞᱚᱛ ᱮᱱᱟᱝ ᱱᱟᱝ ᱠᱚ ᱢᱮᱛᱟᱜᱼᱟ᱾ ᱡᱮᱞᱮᱠᱟ, ᱰᱩᱞᱩᱝ ᱜᱟᱹᱰᱤ ᱟᱹᱰᱤ ᱡᱳᱨ ᱧᱤᱨᱟᱜ ᱠᱟᱱ ᱛᱟᱦᱮᱸ ᱠᱟᱱᱟ, ᱥᱮᱱᱚᱜ ᱠᱟᱱ ᱛᱟᱦᱮᱸ ᱠᱟᱱᱟᱭ, ᱫᱟᱠᱟ ᱡᱚᱢᱮᱫ ᱛᱟᱦᱮᱸ ᱠᱟᱱᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱡᱟᱛᱮ ᱱᱚᱝᱠᱟ ᱜᱮ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱛᱤᱧ ᱥᱮᱴᱮᱨ ᱫᱟᱲᱮᱭᱟᱜ, ᱚᱱᱟ ᱞᱟᱹᱜᱤᱫ ᱱᱚᱣᱟ ᱵᱷᱤᱰᱤᱭᱳ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾